ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱤ ᱨᱮ ᱧᱩᱱᱩᱢ, ᱩᱧᱩᱢ ᱟᱨ ᱠᱟᱱᱣᱟ ᱨᱮ ᱡᱤᱣᱤᱭᱟᱱ ᱟᱨ ᱵᱤᱱ ᱡᱤᱣᱤᱭᱟᱱ ᱨᱮᱭᱟᱜ ᱡᱩᱫᱟᱹ ᱪᱤᱱᱦᱟᱹ ᱧᱮᱞᱚᱜᱚᱜᱼᱟ᱾ ᱱᱚᱣᱟ ᱫᱚ ᱛᱤᱱᱟᱹᱜ ᱡᱚᱛᱷᱟᱛᱟ, ᱱᱚᱣᱟ ᱞᱟᱹᱭ ᱛᱮᱵᱚᱱ ᱜᱟᱞᱚᱪᱚᱜᱼᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱨᱮ ᱧᱩᱱᱩᱢ, ᱩᱧᱩᱢ ᱟᱨ ᱠᱟᱱᱣᱟ ᱨᱮ ᱡᱤᱣᱤᱭᱟᱱ ᱟᱨ ᱵᱤᱱ ᱡᱤᱣᱤᱭᱟᱱ ᱨᱮᱭᱟᱜ ᱡᱩᱫᱟᱹ ᱡᱩᱫᱟᱹ ᱪᱤᱱᱦᱟᱹ ᱧᱮᱞᱚᱜᱚᱜᱼᱟ᱾ ᱱᱚᱣᱟ ᱫᱚ ᱛᱤᱱᱟᱹᱜ ᱡᱚᱛᱷᱟᱛᱟ, ᱜᱟᱞᱚᱪ ᱜᱚᱴᱟᱭ ᱢᱮ᱾ ᱛᱮᱞᱟ, ᱥᱟᱱᱛᱟᱲᱤ ᱯᱟᱹᱨᱥᱤ ᱜᱩᱱᱚᱢᱟᱱ ᱞᱮᱠᱟᱛᱮ ᱧᱮᱞ ᱟᱠᱟᱱᱟ, ᱧᱩᱱᱩᱢ ᱟᱨ ᱩᱧᱩᱢ ᱯᱟᱹᱨᱤᱥ ᱟᱹᱲᱟᱹ ᱠᱚᱫᱚ ᱡᱤᱣᱤᱭᱟᱱ ᱟᱨ ᱵᱤᱱ ᱡᱤᱣᱤᱭᱟᱱ ᱦᱩᱫᱤᱥ ᱫᱚ ᱥᱟᱱᱛᱟᱲᱤ ᱫᱚᱨᱥᱚᱱ ᱨᱮ ᱟᱹᱰᱤ ᱱᱟᱯᱟᱭ ᱯᱷᱩᱴᱟᱹᱣ ᱥᱟᱺᱦᱤᱡ ᱜᱟᱞᱚᱪ ᱜᱟᱱᱚᱜᱼᱟ᱾ ᱱᱚᱣᱟ ᱟᱲᱟᱝ ᱢᱟᱹᱱᱢᱤᱭᱟᱜ ᱟᱸᱜᱚᱪ ᱛᱮ ᱡᱟᱦᱟᱸᱭᱟᱜ ᱫᱟᱲᱮ ᱢᱮᱱᱟᱜᱼᱟ, ᱚᱱᱟ ᱫᱟᱲᱮ ᱫᱚ ᱟᱭᱟᱜ ᱠᱟᱹᱢᱤ ᱛᱟᱞᱟᱛᱮ ᱥᱚᱫᱚᱨᱚᱜᱼᱟ᱾ ᱚᱱᱠᱟᱱᱟᱜ ᱧᱩᱛᱩᱢ ᱫᱚ ᱡᱤᱣᱤᱭᱟᱱ ᱛᱷᱚᱠ ᱨᱮ ᱞᱮᱠᱷᱟᱜᱼᱟ, ᱡᱮᱞᱮᱠᱟ ᱢᱟᱹᱱᱢᱤ, ᱪᱮᱬᱮ, ᱵᱚᱸᱜᱟ, ᱤᱯᱤᱞ, ᱮᱸᱜᱮᱞ ᱮᱢᱟᱱ᱾ ᱧᱩᱱᱩᱢ ᱯᱟᱹᱨᱤᱥ ᱡᱤᱣᱤᱭᱟᱱ ᱟᱹᱲᱟᱹ ᱠᱚᱫᱚ ᱥᱟᱺᱜᱤᱧ ᱜᱚᱨᱚᱱ ᱨᱮ ᱞᱮᱠᱷᱟᱜᱼᱟ ᱟᱨ ᱚᱱᱟ ᱨᱮᱭᱟᱜ ᱢᱤᱫ ᱜᱚᱴᱟᱝ ᱠᱷᱟᱱ ᱮ ᱟᱨ ᱩᱭ ᱟᱨ ᱵᱟᱨ ᱜᱚᱴᱟᱝ ᱠᱷᱟᱱ ᱮᱱ, ᱥᱟᱸᱜᱮ ᱜᱚᱴᱟᱝ ᱠᱷᱟᱱ ᱠᱚ᱾ ᱚᱠᱟ ᱞᱮᱠᱟᱛᱮ ᱢᱩᱬᱩᱫ ᱠᱟᱱᱣᱟ ᱨᱮᱭᱟᱜ ᱚᱠᱟ ᱟᱹᱲᱟᱹ ᱜᱮ ᱵᱟᱹᱱᱩᱜᱼᱟ, ᱚᱱᱟᱛᱮ ᱞᱟᱜᱟᱛᱚᱜ ᱨᱮᱭᱟᱜ ᱠᱟᱛᱷᱟ ᱵᱟᱝ ᱦᱤᱡᱩᱜ ᱠᱟᱱᱟ᱾ ᱡᱮᱞᱮᱠᱟ, ᱥᱮᱛᱟᱜ ᱨᱮ ᱢᱤᱫᱴᱟᱝ ᱜᱟᱹᱰᱤ ᱫᱤᱞᱞᱤ ᱥᱮᱱ ᱮᱱᱟ, ᱛᱤᱠᱤᱱ ᱵᱮᱲᱟ ᱵᱟᱨᱭᱟ ᱜᱟᱹᱰᱤ ᱠᱳᱞᱠᱟᱛᱟ ᱥᱮᱱᱚᱜᱼᱟ᱾ ᱟᱯᱮᱭᱟᱜ ᱵᱟᱜᱟᱱ ᱨᱮ ᱟᱭᱢᱟ ᱵᱟᱦᱟ ᱵᱟᱦᱟᱜ ᱠᱟᱱᱟ᱾ ᱩᱧᱩᱢ ᱦᱚᱸ ᱡᱤᱣᱤᱭᱟᱱ ᱟᱨ ᱵᱤᱱ ᱡᱤᱣᱤᱭᱟᱱ, ᱱᱚᱣᱟ ᱵᱟᱨᱭᱟ ᱛᱷᱚᱠ ᱨᱮ ᱦᱟᱹᱴᱤᱧ ᱢᱮᱱᱟᱜᱼᱟ᱾ ᱡᱤᱣᱤᱭᱟᱱ ᱩᱧᱩᱢ ᱠᱚᱫᱚ ᱦᱩᱭᱩᱜ ᱠᱟᱱᱟ ᱤᱧ, ᱟᱹᱞᱤᱧ, ᱟᱞᱟᱝ, ᱟᱞᱮ, ᱟᱵᱚ, ᱩᱱᱤ, ᱩᱱᱠᱤᱱ, ᱟᱵᱮᱱ ᱮᱢᱟᱱ ᱱᱚᱣᱟ ᱠᱚ᱾ ᱩᱧᱩᱢ ᱨᱮᱭᱟᱜ ᱚᱡᱟ ᱫᱚ ᱢᱩᱬᱩᱫ ᱠᱟᱱᱣᱟ ᱨᱮ ᱯᱷᱚᱴᱮᱞᱚᱜᱼᱟ᱾ ᱡᱮᱞᱮᱠᱟ, ᱟᱯᱮ ᱠᱚᱞᱮᱡᱽ ᱨᱮᱯᱮ ᱪᱟᱞᱟᱜᱼᱟ, ᱟᱵᱮᱱ ᱦᱚᱸ ᱵᱟᱡᱟᱨ ᱛᱮ ᱪᱟᱞᱟᱜ ᱵᱮᱱ᱾ ᱩᱱᱠᱩ ᱫᱚ ᱡᱷᱟᱲᱜᱨᱟᱢ ᱠᱚ ᱪᱟᱞᱟᱜᱼᱟ, ᱦᱟᱱᱠᱩ ᱫᱚ ᱯᱟᱴᱟᱵᱤᱸᱫᱟᱹ ᱠᱚ ᱥᱮᱱᱚᱜᱼᱟ, ᱱᱩᱠᱩ ᱫᱚ ᱯᱚᱨᱚᱵᱽ ᱠᱚ ᱮᱱᱮᱡᱼᱟ᱾ ᱱᱚᱣᱟ ᱠᱚ ᱟᱹᱭᱟᱹᱛ ᱨᱮ ᱧᱮᱞᱚᱜᱚᱜ ᱠᱟᱱᱟ, ᱡᱤᱣᱤᱭᱟᱱ ᱩᱧᱩᱢ ᱦᱚᱛᱮᱛᱮ ᱚᱱᱟ ᱠᱚ ᱨᱮᱭᱟᱜ ᱚᱡᱟ ᱫᱚ ᱢᱮᱞᱟᱱ ᱟᱹᱭᱟᱹᱛ ᱨᱮᱫᱚ ᱠᱟᱱᱣᱟ ᱞᱟᱦᱟᱨᱮ ᱢᱮᱱᱟᱜᱼᱟ ᱟᱨ ᱟᱫᱚᱢ ᱥᱟᱶ ᱟᱹᱭᱟᱹᱛ ᱠᱷᱚᱱ ᱢᱩᱬᱩᱫ ᱛᱟᱭᱚᱢ ᱨᱮ ᱡᱮᱞᱮᱫ ᱟᱠᱟᱱᱟ᱾ ᱵᱤᱱ ᱡᱤᱣᱤᱭᱟᱱ ᱩᱧᱩᱢ ᱨᱮᱭᱟᱜ ᱫᱚ ᱚᱠᱟ ᱚᱡᱟ ᱜᱮ ᱵᱟᱹᱱᱩᱜᱼᱟ, ᱚᱱᱟᱛᱮ ᱠᱟᱱᱣᱟ ᱨᱮᱦᱚᱸ ᱵᱟᱝ ᱜᱟᱵᱟᱱ ᱢᱮᱱᱟᱜᱼᱟ᱾ ᱡᱮᱞᱮᱠᱟ, ᱟᱢ ᱚᱱᱟ ᱠᱤᱨᱤᱧ ᱢᱮ, ᱟᱞᱮ ᱱᱚᱣᱟ ᱞᱮ ᱦᱟᱛᱟᱣᱟ, ᱟᱯᱮ ᱚᱱᱟ ᱠᱚ ᱟᱞᱚᱯᱮ ᱡᱚᱴᱮᱫᱟ᱾ ᱩᱫᱩᱜ ᱮᱱ ᱟᱹᱭᱟᱹᱛ ᱠᱚᱨᱮ ᱚᱱᱟ, ᱱᱚᱣᱟ, ᱚᱱᱟ ᱠᱚ ᱵᱤᱱ ᱡᱤᱣᱤᱭᱟᱱ ᱡᱚᱛᱚᱥᱠᱟᱱᱛᱮ ᱚᱠᱟ ᱚᱡᱟ ᱨᱩᱯ ᱜᱮ ᱡᱤᱣᱤᱭᱟᱱ ᱥᱟᱶ ᱵᱟᱝ ᱧᱮᱞᱚᱜᱚᱜ ᱠᱟᱱᱟ᱾ ᱱᱚᱣᱟ ᱠᱷᱚᱱ ᱵᱟᱰᱟᱭᱚᱜ ᱠᱟᱱᱟ, ᱡᱤᱣᱤᱭᱟᱱ ᱧᱩᱱᱩᱢ ᱟᱨ ᱩᱧᱩᱢ ᱚᱠᱟ ᱨᱮᱭᱟᱜ ᱜᱮ ᱚᱡᱟ ᱫᱚ ᱵᱟᱹᱱᱩᱜᱼᱟ᱾ ᱟᱨ ᱱᱚᱣᱟ ᱧᱮᱞ ᱠᱟᱛᱮ ᱜᱮ ᱯᱩᱥᱴᱟᱹᱣᱚᱜᱼᱟ ᱡᱮ ᱢᱩᱛᱟᱹᱱ ᱟᱨ ᱡᱚᱛᱚᱥ ᱫᱚ ᱵᱤᱱ ᱡᱤᱣᱤᱭᱟᱱ ᱠᱟᱱᱟ ᱢᱮᱱᱛᱮ᱾ ᱞᱟᱹᱭ ᱛᱮᱱᱟᱜ, ᱥᱟᱱᱛᱟᱲᱤ ᱯᱟᱹᱨᱥᱤ ᱧᱩᱱᱩᱢ ᱩᱧᱩᱢ ᱟᱨ ᱠᱟᱱᱣᱟ ᱨᱮ ᱡᱤᱣᱤᱭᱟᱱ ᱟᱨ ᱵᱤᱱ ᱡᱤᱣᱤᱭᱟᱱ ᱞᱮᱠᱟᱛᱮ ᱡᱩᱫᱟᱹ ᱨᱩᱯ ᱯᱷᱚᱴᱮᱞᱚᱜᱼᱟ᱾ ᱞᱟᱦᱟᱨᱮ ᱜᱟᱞᱚᱪ ᱮᱱ ᱡᱤᱣᱤᱭᱟᱱ ᱟᱨ ᱵᱤᱱ ᱡᱤᱣᱤᱭᱟᱱ ᱨᱮᱭᱟᱜ ᱚᱱᱚᱨᱚᱢ ᱫᱚ ᱚᱱᱟ ᱠᱚᱨᱮ ᱥᱟᱹᱵᱩᱫ ᱥᱮ ᱛᱚᱛᱛᱚ ᱯᱨᱚᱢᱟᱱ ᱟᱠᱟᱱᱟ᱾ ᱚᱱᱟᱛᱮ ᱟᱹᱭᱟᱹᱛ ᱨᱮ ᱡᱤᱣᱤᱭᱟᱱ ᱢᱩᱛᱟᱹᱱ ᱟᱨ ᱡᱚᱛᱚᱥ ᱠᱷᱚᱱ ᱠᱟᱱᱣᱟ ᱥᱟᱶ ᱚᱡᱟ ᱠᱚ ᱡᱮᱞᱮᱫᱚᱜᱼᱟ᱾ ᱢᱮᱱᱠᱷᱟᱱ ᱮᱴᱟᱜ ᱯᱟᱹᱨᱥᱤ ᱨᱮᱫᱚ ᱱᱚᱝᱠᱟᱱ ᱡᱤᱣᱤᱭᱟᱱ ᱟᱨ ᱵᱤᱱ ᱡᱤᱣᱤᱭᱟᱱ ᱟᱨ ᱵᱤᱱ ᱡᱤᱣᱤᱭᱟᱱ ᱴᱮᱴᱷᱟᱴ ᱠᱟᱛᱮ ᱟᱹᱭᱟᱹᱛ ᱨᱮ ᱡᱩᱫᱟᱹ ᱨᱩᱯ ᱫᱚ ᱵᱟᱝ ᱧᱮᱞᱚᱜᱚᱜᱼᱟ᱾ ᱚᱱᱟᱛᱮ ᱱᱚᱣᱟ ᱦᱚᱸ ᱥᱟᱱᱛᱟᱲᱤ ᱯᱟᱹᱨᱥᱤ ᱨᱮᱭᱟᱜ ᱢᱤᱫᱴᱟᱝ ᱧᱩᱛᱩᱢᱟᱱ ᱜᱩᱱᱢᱟᱱ ᱥᱮ ᱵᱷᱮᱱᱮᱜᱟᱨ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾